ᱫᱤᱱ ᱠᱷᱚᱱ ᱵᱮᱱ ᱧᱟᱯᱟᱢ ᱵᱟᱲᱟ ᱟᱠᱟᱱ ᱜᱮᱭᱟ ᱥᱮ ᱵᱟᱝ? ᱵᱟᱨ ᱫᱤᱱ ᱨᱮ ᱮᱦᱚᱵ ᱞᱤᱧ ᱦᱮᱡ ᱮᱱᱟ, ᱟᱫᱚ ᱟᱡ ᱦᱚᱸᱭ ᱪᱮᱫ ᱤᱧ ᱠᱟᱱ ᱛᱟᱦᱮᱸ᱾ ᱞᱟᱹᱭᱟ, ᱱᱚᱛᱮ ᱠᱩᱢᱵᱽᱲᱩ ᱫᱚ ᱵᱟᱭ ᱞᱟᱹᱭᱟ, ᱦᱟᱱᱛᱮ ᱵᱤᱱᱟᱹ ᱨᱤᱯᱤ ᱛᱮᱜᱮ ᱦᱮᱡ ᱟᱠᱟᱱᱟ᱾ ᱟᱫᱚ ᱦᱤᱡᱩᱜ ᱡᱚᱠᱷᱟᱡ ᱫᱚ ᱱᱚᱢᱵᱚᱨᱤᱧ ᱮᱢᱟ ᱫᱮᱭᱟ, ᱟᱫᱚ ᱢᱮᱛᱟ ᱯᱷᱳᱱ ᱢᱮ᱾ ᱟᱫᱚ ᱡᱟᱶᱟᱭ ᱠᱩᱲᱤ ᱠᱟᱱᱟ, ᱪᱮᱫ ᱞᱟᱹᱜᱤᱫ ᱯᱷᱳᱱᱟᱹᱧ? ᱦᱚᱞᱟᱱᱚᱜ ᱜᱮ ᱨᱤᱯᱤᱴ ᱟᱢ ᱠᱟᱱᱟ ᱥᱮ ᱞᱟᱦᱟ ᱦᱤᱞᱳᱜ? ᱮᱦᱚᱵ ᱦᱤᱞᱳᱜ ᱠᱷᱚᱱ᱾ ᱟᱫᱚ ᱵᱟᱹᱵᱩ, ᱟᱢ ᱦᱚᱸ ᱚᱱᱟ ᱨᱤᱯᱤᱴ ᱛᱮᱜᱮ ᱮᱴᱮᱫ ᱠᱮᱫ᱾ ᱟᱨᱤᱧ ᱠᱚᱭᱚᱜ ᱠᱟᱜ ᱢᱮ ᱠᱟᱬᱟ᱾ ᱟᱨᱤᱧ ᱠᱚᱭᱚᱜ ᱠᱟᱜ ᱢᱮ᱾ ᱟᱫᱚ ᱵᱟᱹᱵᱩ, ᱟᱢ ᱦᱚᱸ ᱚᱱᱟ ᱨᱤᱯᱤᱴ ᱛᱮᱜᱮ ᱢᱟᱱᱮ ᱜᱚᱴᱟ ᱫᱩᱢᱠᱟ ᱠᱚᱨᱮᱢ ᱠᱚᱞᱮᱡᱚᱜ ᱠᱟᱱ, ᱪᱟᱞᱟᱜ ᱢᱮ ᱠᱚᱞᱮᱡᱚᱜ ᱢᱮ, ᱚᱱᱟ ᱠᱚᱞᱮᱡᱽ ᱫᱚ ᱪᱮᱫ ᱠᱟᱱᱟ? ᱡᱟ ᱵᱟᱝ ᱜᱚᱴᱟ ᱠᱚᱞᱮᱡᱽ ᱪᱟᱞᱟᱜ ᱠᱟᱱᱟ᱾ ᱞᱟᱹᱭ ᱠᱮᱫᱟᱭ, ᱜᱟᱹᱭ ᱵᱟᱹᱱᱩᱜ ᱛᱟᱞᱮ, ᱠᱟᱰᱟ ᱵᱟᱹᱱᱩᱜ ᱛᱟᱞᱮ, ᱱᱤᱛᱚᱜ ᱞᱟᱹᱞᱟᱹᱭ ᱠᱟᱱᱟ, ᱜᱟᱹᱭ ᱠᱟᱰᱟ ᱢᱮᱱᱟᱜ ᱠᱚᱣᱟ᱾ ᱚᱱᱟ ᱠᱚ ᱞᱟᱹᱭ ᱢᱮ, ᱱᱩᱭ ᱫᱚ ᱠᱚᱞᱮᱡᱽ ᱵᱟᱝ᱾ ᱩᱱᱤ ᱫᱚ ᱫᱩᱢᱠᱟ ᱨᱮ ᱠᱚᱞᱮᱡᱚᱜ ᱠᱟᱱᱟ? ᱫᱩᱢᱠᱟ ᱨᱮ ᱠᱚᱞᱮᱡᱽ ᱮ ᱟᱵᱮᱱ ᱫᱚ ᱛᱚᱵᱮ ᱠᱚᱞᱮᱡᱽ ᱠᱚᱲᱟ ᱢᱮᱱ ᱛᱮᱜᱮ ᱵᱮᱱ ᱠᱩᱥᱤ ᱟᱠᱟᱱ᱾ ᱦᱳᱭ, ᱠᱚᱞᱮᱡᱽ ᱠᱚᱲᱟ ᱢᱮᱱ ᱛᱮᱜᱮ᱾ ᱮᱱᱛᱮ ᱠᱚᱞᱮᱡᱽ ᱮ ᱞᱟᱹᱭ ᱟᱵᱮᱱ ᱠᱷᱟᱱ, ᱚᱱᱟ ᱫᱚ ᱠᱚᱞᱮᱡᱽ ᱠᱚᱲᱟ ᱤᱭᱟᱹ ᱛᱮᱵᱮᱱ ᱠᱩᱥᱤ ᱟᱠᱟᱱ᱾ ᱦᱮᱸ, ᱛᱟᱭ ᱫᱚ ᱦᱚᱞᱟᱭ ᱞᱟᱹᱭ ᱞᱮ ᱠᱟᱱᱟ, ᱤᱭᱟᱹ, ᱞᱟᱦᱟ ᱨᱮ ᱯᱷᱳᱱ ᱠᱟᱫᱟ᱾ ᱟᱨ ᱱᱟᱰᱮ ᱨᱩᱢ ᱨᱚᱲᱟ᱾ ᱯᱷᱳᱱ ᱤᱧ ᱯᱷᱳᱱ ᱞᱟᱜᱟᱣ ᱢᱮ ᱜᱮᱭᱟ᱾ ᱪᱮᱫ ᱞᱮᱠᱟᱢ ᱨᱟᱠᱟᱵ, ᱢᱮᱛᱟᱢ ᱢᱟ ᱨᱟᱠᱟᱵ ᱢᱮ᱾ ᱟᱨ ᱵᱟᱢ ᱨᱟᱠᱟᱵ ᱞᱮᱠᱷᱟᱱ ᱪᱤᱠᱟᱹ ᱠᱚᱣᱟ? ᱟᱫᱚ ᱵᱟᱢ ᱨᱟᱠᱟᱵ ᱞᱮᱠᱷᱟᱱ ᱪᱤᱠᱟᱹ ᱠᱚᱣᱟ? ᱟᱫᱚ ᱵᱟᱢ ᱨᱟᱠᱟᱵ ᱞᱮᱠᱷᱟᱱ ᱪᱤᱠᱟᱹ ᱠᱚᱣᱟ? ᱟᱫᱚ ᱤᱧ ᱦᱚᱸ ᱟᱹᱱᱟᱹᱲᱤ ᱠᱟᱱ ᱛᱤᱧ ᱨᱟᱠᱟᱵ ᱠᱮᱫᱟ ᱛᱮ, ᱞᱟᱜᱟᱣ ᱠᱮᱫᱟᱹᱧ ᱪᱮᱫ ᱟᱫᱚ? ᱟᱫᱚ ᱤᱧ ᱦᱚᱸ ᱟᱹᱱᱟᱹᱲᱤ ᱥᱮ ᱱᱤᱡᱮᱢ ᱯᱷᱳᱱ ᱠᱟᱹᱫᱟᱹᱧ᱾ ᱯᱩᱨᱟᱹ ᱱᱚᱣᱟ ᱫᱚ ᱵᱟᱱᱟ ᱦᱚᱲ ᱠᱟᱱᱟ ᱠᱤᱱ ᱠᱩᱢᱵᱽᱲᱩ᱾ ᱠᱩᱲᱤ ᱵᱟᱭ ᱦᱚᱦᱚ ᱞᱮᱠᱷᱟᱡ ᱠᱚᱲᱟ ᱛᱤᱥ ᱦᱚᱸ ᱵᱟᱭ ᱦᱤᱡᱩᱜᱼᱟ᱾ ᱵᱟᱝ, ᱚᱠᱟ ᱦᱤᱞᱳᱜ ᱵᱚᱱ ᱜᱚᱞᱯᱚᱜ ᱠᱟᱱᱟ, ᱯᱮᱲᱟ ᱠᱚ ᱜᱟᱹᱭ ᱠᱚ ᱢᱮᱱᱟᱜ ᱠᱚ ᱛᱟᱞᱮ ᱫᱮᱱᱟ ᱥᱮ ᱵᱟᱝ, ᱚᱱᱟ ᱵᱚᱱ ᱞᱟᱹᱭ ᱜᱚᱞᱯᱚᱜ ᱠᱟᱱᱟ᱾ ᱚᱱᱟ ᱢᱟ ᱦᱚᱞᱟ ᱞᱮ ᱞᱟᱹᱭ ᱠᱟᱜ᱾ ᱦᱚᱞᱟ ᱞᱮ ᱞᱟᱹᱭ ᱠᱟᱜ᱾ ᱟᱫᱚ ᱦᱟᱸᱰᱮ ᱜᱮ ᱞᱟᱹᱭ ᱫᱟ, ᱠᱟᱲᱟ ᱞᱟᱹᱭ ᱪᱮᱫ ᱨᱮ? ᱱᱚᱛᱮ ᱨᱮ᱾ ᱵᱟᱨᱦᱮ ᱨᱮ᱾ ᱟᱫᱚ ᱟᱵᱮᱱ ᱱᱚᱛᱮ ᱜᱮᱵᱮᱱ ᱦᱤᱡᱩᱜ ᱠᱟᱱ ᱛᱟᱦᱮᱱᱟ? ᱵᱟᱝ, ᱵᱟᱹᱧ ᱦᱤᱡᱩᱜ ᱠᱟᱱᱟ᱾ ᱟᱫᱚ ᱢᱟᱹᱭ ᱵᱤᱴᱤ ᱜᱮ ᱥᱚᱸᱜᱮ ᱛᱮᱢ ᱤᱫᱤ ᱞᱮᱠᱷᱟᱱ ᱚᱱᱛᱮ ᱠᱩᱢᱵᱽᱲᱩ ᱠᱟᱛᱷᱟ ᱵᱟᱝ ᱵᱮᱱᱟᱣ ᱠᱚᱜ ᱛᱟᱢᱟ, ᱟᱫᱚ ᱟᱢ ᱢᱚᱛᱚᱢ ᱟᱸᱰᱤ ᱥᱮᱱ ᱠᱟᱱᱟ ᱠᱩᱢᱵᱽᱲᱩ ᱤᱭᱟᱹ ᱛᱮᱜᱮ ᱛᱚ᱾ ᱦᱮᱸ? ᱵᱟᱝ ᱠᱟᱱᱟ ᱠᱤᱱ, ᱵᱟᱱᱟ ᱦᱚᱲ ᱠᱟᱱᱟ ᱠᱤᱱ ᱛᱚ᱾ ᱟᱫᱚ ᱱᱤᱛᱚᱜ ᱮᱢ ᱛᱷᱚᱲᱤ ᱞᱟᱹᱭᱟ ᱱᱩᱭ ᱫᱚ᱾ ᱟᱨ ᱛᱤᱥ ᱠᱷᱚᱡ ᱠᱟᱱ ᱪᱚ ᱠᱤᱱ? ᱚᱱᱟ ᱫᱚ ᱨᱚᱠᱟ ᱦᱚᱯᱚᱱ᱾ ᱚᱱᱟ ᱪᱤᱞᱤᱧ ᱢᱮᱱᱮᱫ ᱠᱟᱱ, ᱥᱩᱱᱩᱢ ᱥᱟᱠᱟᱢ ᱧᱮᱞ ᱦᱚᱪᱚᱭ ᱯᱮ, ᱟᱭᱢᱟ ᱫᱤᱱ᱾ ᱪᱤᱞᱤᱭᱟᱜ ᱥᱩᱱᱩᱢ ᱥᱟᱠᱟᱢ? ᱟᱵᱮᱱᱟᱜ ᱢᱚᱱ ᱨᱮᱜᱮ ᱜᱚᱴᱟ ᱫᱤᱱ ᱢᱟ ᱟᱡ ᱫᱟᱫᱟᱭ ᱛᱟᱦᱮᱱ ᱠᱟᱱ᱾ ᱚᱠᱟᱨᱮ ᱤᱭᱟᱹ ᱯᱷᱳᱱ ᱛᱮ ᱠᱟᱱᱟ? ᱜᱚᱴᱟ ᱫᱤᱱ ᱟᱡ ᱫᱟᱫᱟ ᱢᱟ ᱛᱚᱵᱮ ᱜᱚᱴᱟ ᱫᱤᱱ ᱨᱮᱭᱟᱜ ᱪᱤᱠᱟᱹᱛᱮ ᱟᱢ ᱜᱚᱴᱟ ᱫᱤᱱ ᱛᱟᱦᱮᱱ ᱠᱟᱱᱟ ᱟᱡ ᱫᱟᱫᱟ ᱴᱷᱮᱱ ᱢᱳᱵᱟᱭᱤᱞ, ᱱᱚᱢᱵᱚᱨ ᱠᱚ ᱵᱟᱭ ᱧᱟᱢ ᱚᱲᱟᱜ ᱨᱮ ᱥᱟᱵ ᱞᱮᱵᱮᱱ ᱠᱷᱟᱱ ᱚᱱᱟ ᱡᱩᱫᱟᱹ ᱠᱟᱛᱷᱟ ᱠᱟᱱᱟ, ᱢᱤᱫ ᱫᱤᱱ ᱚᱠᱟ ᱨᱮ ᱥᱟᱵ ᱢᱮᱭᱟ? ᱟᱫᱚ ᱵᱟᱠᱚ ᱯᱷᱳᱱ ᱠᱮᱭᱟ ᱛᱚᱵᱮ ᱜᱚᱴᱟ ᱫᱤᱱ ᱜᱮ᱾ ᱟᱜᱟᱨ ᱤᱭᱟᱹ ᱠᱟᱫᱮ ᱠᱷᱟᱡ ᱜᱚᱴᱟ ᱫᱤᱱ ᱦᱮᱨᱮᱞ ᱫᱚ ᱯᱷᱳᱱ ᱫᱚ ᱵᱟᱹᱜᱤ ᱠᱮᱭᱟ᱾ ᱡᱩᱫᱤ ᱯᱷᱳᱱ ᱠᱟᱫᱮ ᱠᱷᱟᱡ ᱫᱚ᱾ ᱥᱩᱱᱩᱢ ᱥᱟᱠᱟᱢ ᱫᱚ ᱦᱩᱭᱩᱜ ᱠᱟᱱᱟ ᱱᱚᱰᱮ ᱜᱮ᱾ ᱥᱩᱱᱩᱢ ᱥᱟᱠᱟᱢ ᱫᱚ ᱚᱠᱟᱨᱮ ᱵᱚᱞᱮ ᱜᱚᱴᱟ ᱫᱤᱱ ᱠᱚ ᱯᱷᱳᱱ ᱠᱮᱭᱟ ᱵᱚᱞᱮ? ᱛᱤᱦᱤᱧ ᱜᱮ ᱞᱟᱹᱴᱩ ᱯᱷᱳᱱ ᱠᱟᱱ ᱠᱷᱟᱡ ᱫᱚᱠᱚ᱾ ᱜᱚᱴᱟ ᱫᱤᱱ ᱟᱡ ᱫᱟᱫᱟ ᱴᱷᱮᱱ ᱢᱳᱵᱟᱭᱤᱞ ᱛᱟᱦᱮᱱ ᱠᱟᱱᱟ᱾ ᱪᱮᱫ ᱵᱟᱞᱮ ᱜᱟᱣ ᱠᱟᱹᱫᱤᱧᱟ, ᱢᱤᱫ ᱫᱤᱱ ᱨᱮ ᱠᱟᱰᱟ ᱞᱟᱹᱲᱦᱟᱹᱭ ᱞᱮ ᱵᱟᱹᱜᱤᱭᱟ, ᱠᱟᱰᱟ ᱞᱟᱹᱲᱦᱟᱹᱭ ᱡᱚᱠᱷᱮᱡ᱾ ᱜᱚᱴᱟ ᱫᱤᱱᱮ ᱮᱢᱟ ᱵᱮᱱ ᱠᱷᱟᱡ ᱫᱚ ᱛᱤᱥ ᱪᱚ ᱵᱮᱱ ᱦᱮᱸ, ᱛᱮ ᱵᱟᱭ ᱥᱟᱵ, ᱵᱟᱢ ᱥᱟᱵ ᱧᱟᱢᱮᱫ ᱛᱟᱦᱮᱱ ᱛᱮ ᱵᱟᱭ ᱮᱢ ᱠᱟᱜ ᱢᱮᱛᱮ ᱛᱟᱦᱮᱸ ᱠᱟᱱᱟᱭ᱾ ᱟᱨ ᱢᱳᱵᱟᱭᱤᱞ ᱮ ᱮᱢᱟᱫ ᱢᱮᱭᱟ, ᱚᱱᱟᱢ ᱟᱹᱰᱤᱡ ᱩᱰᱩᱠ ᱮᱫᱟ᱾ ᱦᱮᱸ, ᱟᱫᱚ ᱱᱚᱛᱮ ᱠᱚᱭᱚᱜ ᱵᱮᱱ ᱛᱮ, ᱱᱚᱛᱮ, ᱱᱚᱛᱮ᱾ ᱢᱟ, ᱟᱞᱚᱵᱮᱱ ᱞᱟᱡᱟᱜᱼᱟ, ᱠᱚᱭᱚᱜ ᱵᱮᱱ, ᱠᱚᱭᱚᱜ ᱵᱮᱱ᱾ ᱚᱠᱚᱭᱴᱟᱜ ᱵᱟᱵᱟ ᱦᱚᱲ ᱤᱧ ᱡᱚᱴᱮᱫ ᱞᱮᱫᱟ? ᱟᱡ ᱜᱮ ᱪᱮᱫ ᱞᱟᱹᱭ ᱠᱟᱜ ᱤᱧ ᱢᱮᱱ ᱠᱟᱫᱟ, ᱟᱢ ᱦᱚᱸ ᱞᱟᱹᱭ ᱞᱮ ᱢᱮ᱾ ᱵᱟᱝ, ᱟᱫᱚ ᱪᱮᱫᱟᱜ ᱮᱢ ᱯᱟᱸᱡᱟ ᱤᱫᱤ ᱢᱮᱭᱟ? ᱯᱟᱸᱡᱟ ᱤᱫᱤ ᱞᱟᱹᱞᱟᱹᱭ ᱫᱚᱢ ᱪᱤᱠᱟᱹᱭᱮᱱᱟ? ᱞᱟᱹᱞᱟᱹᱭ? ᱞᱟᱹᱭ ᱠᱟᱱᱟ ᱟᱡ ᱫᱟᱫᱟ᱾ ᱟᱢ ᱟᱞᱚᱢ ᱡᱷᱟᱜᱽᱲᱟᱜᱼᱟ᱾ ᱟᱢ ᱫᱚ ᱟᱞᱚᱢ ᱡᱷᱟᱜᱽᱲᱟᱜᱼᱟ᱾ ᱟᱢ ᱥᱟᱵ ᱟᱠᱟᱫ ᱢᱮᱭᱟ ᱥᱮ? ᱟᱢ ᱫᱚ ᱛᱟᱦᱮᱱ ᱢᱮ᱾ ᱩᱞᱴᱩ ᱵᱚᱛᱚᱨ ᱤᱧ ᱧᱮᱞ ᱮᱫᱟ᱾ ᱱᱚᱜᱼᱚ ᱱᱤᱭᱟᱹ ᱫᱚ ᱠᱷᱩᱱᱴᱟᱹ ᱵᱟᱵᱮᱨ ᱠᱟᱱᱟ, ᱱᱚᱣᱟ ᱥᱟᱵᱚᱱ᱾ ᱦᱳᱭ, ᱦᱳᱭ᱾ ᱟᱢ ᱦᱚᱸ ᱚᱱᱠᱟ ᱚᱱᱠᱟᱛᱮ ᱡᱚᱲᱟᱣ ᱤᱫᱤ ᱢᱮ, ᱡᱚᱲᱟᱣ ᱤᱫᱤ ᱢᱮ, ᱮᱱᱠᱷᱟᱱ ᱩᱫᱩᱜᱟ᱾ ᱠᱷᱩᱱᱴᱟᱹ ᱵᱟᱵᱮᱨ᱾ ᱦᱮᱸ, ᱱᱚᱜᱼᱚᱭ ᱥᱟᱵᱚᱱ ᱠᱟᱛᱮ ᱡᱚᱲᱟᱣ᱾ ᱚᱸᱰᱮ ᱱᱚᱣᱟ ᱫᱚ ᱵᱚᱞᱮ ᱟᱹᱛᱤᱧ ᱴᱷᱤᱠ ᱟᱪᱷᱮ, ᱵᱚᱞᱮ ᱱᱚᱣᱟ ᱫᱚᱠᱤᱱ ᱟᱹᱛᱤᱧ ᱧᱟᱢ ᱠᱟᱣᱱᱟ᱾ ᱦᱮᱸ᱾ ᱠᱷᱩᱱᱴᱤ ᱴᱷᱮᱡ ᱠᱷᱚᱡ ᱤᱧ ᱤᱫᱤᱭᱟ᱾ ᱢᱟᱢᱤ ᱫᱚ ᱚᱠᱚᱭ ᱨᱟᱠᱟᱵ ᱞᱮᱵᱮᱱ ᱛᱮ? ᱢᱤᱫ ᱫᱚ᱾ ᱠᱚᱭᱚᱜ ᱵᱮᱱ ᱵᱟᱹᱵᱩ ᱟᱨ ᱢᱟᱹᱭ ᱵᱟᱹᱦᱩ᱾ ᱠᱚᱭᱚᱜ ᱵᱮᱱ, ᱵᱟᱱᱟ ᱦᱚᱲ ᱠᱚᱭᱚᱜ ᱵᱮᱱ᱾ ᱪᱮᱫ ᱵᱟᱠᱷᱟᱡ ᱫᱚ ᱫᱩᱥᱤ ᱨᱮᱢᱟ ᱵᱮᱱ ᱴᱷᱤᱠ ᱟᱠᱟᱫ᱾ ᱟᱨᱦᱚᱸ ᱪᱟᱯᱚᱞ ᱢᱟᱞᱟ ᱢᱟ ᱵᱟᱪᱚ ᱠᱚ ᱦᱚᱨᱚᱜ ᱠᱟᱜ᱾ ᱦᱮᱸ? ᱥᱚᱱᱟ ᱢᱟᱞᱟ? ᱟᱨ ᱮᱛᱮ, ᱵᱚᱦᱚᱜ ᱠᱚᱦᱚᱸ ᱢᱚᱡᱽ ᱜᱮ ᱦᱮᱱᱟᱜ ᱛᱟᱵᱮᱱ, ᱚᱱᱠᱟᱱ ᱯᱟᱞᱟ ᱨᱮᱢᱟ ᱵᱟᱵᱮᱱ ᱯᱟᱲᱟᱣ ᱞᱮᱱ᱾ ᱢᱩᱱᱰᱨᱤ ᱥᱟᱯᱷᱟ ᱵᱚᱦᱚᱜ, ᱚᱱᱟ ᱪᱟᱯᱚᱞ ᱢᱟᱞᱟ ᱟᱨ ᱟᱛᱳ ᱟᱛᱳ ᱰᱤᱦᱟᱹ ᱰᱤᱦᱟᱹ ᱛᱟᱥᱮᱱ ᱠᱤᱱ᱾ ᱚᱱᱟ ᱢᱟ ᱵᱟᱵᱮᱱ ᱧᱟᱢ ᱞᱮᱫ ᱮᱱᱛᱮ, ᱵᱟᱧᱪᱟᱣ ᱜᱮᱵᱮᱱ ᱛᱟᱦᱮᱸ᱾ ᱤᱱᱟᱹᱜᱮ ᱨᱤᱥᱤᱵᱷ ᱠᱟᱛᱮ ᱞᱟᱝ ᱤᱫᱤᱭᱟ, ᱤᱱᱟᱹ ᱜᱮᱞᱟᱝ ᱵᱷᱟᱭᱨᱟᱞ ᱫᱟ, ᱟᱢ ᱫᱚ ᱪᱮᱫ ᱮᱢ ᱵᱷᱟᱵᱽᱱᱟᱜ ᱠᱟᱱᱟ? ᱠᱚᱭᱚᱜ ᱢᱮ, ᱠᱚᱭᱚᱜ ᱢᱮ᱾ ᱦᱩᱭᱩᱜ ᱠᱟᱱᱟ ᱱᱚᱣᱟ᱾ ᱵᱟᱭᱟᱨ ᱚᱱᱠᱟ ᱠᱚᱭᱚᱜ ᱠᱚ ᱪᱮᱛᱟᱱ ᱛᱮᱜᱮ ᱵᱟᱭᱟᱨ ᱱᱤᱛᱚᱜ ᱫᱚᱵᱮᱱ ᱢᱮᱱᱫᱟ ᱵᱚᱞᱮ ᱱᱩᱭ ᱠᱟᱱᱟ, ᱦᱟᱹᱱᱤ ᱠᱟᱱᱟ, ᱜᱟᱱᱟᱨ ᱠᱟᱱᱟ ᱵᱮᱱ ᱠᱚ᱾ ᱯᱟᱲᱟ ᱞᱟᱹᱲᱦᱟᱹᱭ ᱫᱚ ᱟᱢ ᱜᱮ ᱯᱷᱟᱥᱴ ᱮᱢ ᱤᱫᱤ ᱠᱟᱫᱟ᱾ ᱪᱮᱫ ᱛᱟᱢ ᱯᱟᱸᱡᱟ ᱤᱫᱤᱭᱮᱭᱟ? ᱤᱧ ᱫᱟᱫᱟ ᱠᱟᱱᱟᱭ᱾ ᱜᱟᱸᱰᱚ ᱢᱟᱹᱡᱷᱤᱧ ᱤᱫᱤ ᱠᱟᱭᱟ᱾ ᱵᱟᱹᱧ ᱢᱮᱛᱟ ᱫᱟ᱾ ᱦᱮᱡ ᱢᱮ, ᱦᱮᱡ ᱢᱮ᱾ ᱟᱹᱜᱩ ᱞᱟᱹᱜᱤᱫ ᱢᱟᱧ ᱪᱟᱞᱟᱣ ᱞᱮᱱᱟ, ᱫᱤᱠᱤ ᱛᱮ ᱪᱚ ᱵᱟᱭ ᱦᱮᱡ ᱟᱠᱟᱱ᱾ ᱤᱧ ᱢᱮᱱᱫᱟ ᱵᱟᱭ ᱦᱤᱡᱩᱜᱼᱟ, ᱤᱧ ᱢᱮᱛᱟ ᱫᱮ ᱛᱟᱦᱮᱸᱫ᱾ ᱪᱤᱠᱟᱹᱛᱮ ᱢᱮᱱᱫᱟ ᱦᱤᱡᱩᱜ ᱤᱧ ᱞᱟᱡᱟᱜ ᱠᱟᱱᱟ, ᱪᱤᱠᱟᱹᱛᱮ ᱚᱱᱠᱟ ᱠᱮᱫᱟ? ᱠᱚᱭᱚᱜ ᱢᱮ ᱱᱚᱛᱮ ᱢᱤᱫ ᱫᱚᱢ, ᱠᱚᱭᱚᱜ ᱢᱮ᱾ ᱪᱤᱠᱟᱹᱛᱮ ᱢᱮᱱ ᱠᱮᱫᱟ, ᱦᱤᱡᱩᱜ ᱤᱧ ᱞᱟᱡᱟᱜ ᱠᱟᱱᱟ? ᱵᱮᱱ ᱫᱚ ᱛᱤᱥ ᱦᱚᱸ ᱵᱟᱹᱧ ᱢᱮᱛᱟᱢᱟ, ᱟᱢ ᱜᱟᱹᱞᱛᱤ ᱟᱠᱟᱫ ᱛᱮ᱾